ᱛᱮᱦᱮᱧᱟᱜ ᱠᱟᱹᱢᱤ ᱦᱚᱨᱟ ᱡᱟᱦᱟᱸ ᱵᱚᱱ ᱥᱟᱯᱲᱟᱣ ᱟᱠᱟᱫ, ᱚᱞ ᱪᱤᱠᱤ 100 ᱥᱮᱨᱢᱟ ᱦᱟᱥᱮᱞᱟᱱ ᱥᱟᱯᱲᱟᱣ ᱟᱠᱟᱫ ᱟᱵᱚ ᱱᱚᱦᱟ ᱛᱤᱨᱞᱟᱹ ᱜᱟᱶᱛᱟ ᱮᱱᱰ ᱟᱥᱮᱠᱟ ᱡᱩᱣᱟᱹᱱ ᱜᱟᱶᱛᱟ ᱨᱟᱩᱨᱠᱮᱞᱟ ᱯᱟᱦᱴᱟ᱾ ᱛᱚ ᱛᱮᱦᱮᱧ ᱱᱚᱝᱠᱟᱱ ᱨᱟᱹᱥᱠᱟᱹ ᱠᱟᱹᱢᱤ ᱦᱚᱨᱟ ᱨᱮ ᱥᱮᱞᱮᱫ ᱟᱠᱟᱱ ᱯᱩᱭᱞᱩ ᱨᱮ ᱥᱩᱨ ᱥᱟᱺᱜᱤᱧ ᱫᱤᱥᱚᱢ ᱠᱷᱚᱱ ᱦᱮᱡ ᱥᱮᱴᱮᱨ ᱟᱠᱟᱱ ᱥᱟᱱᱟᱢ ᱧᱮᱧᱮᱞᱤᱭᱟᱹ ᱯᱮᱲᱟ ᱦᱚᱲ ᱠᱚ ᱛᱩᱞᱩᱡ, ᱚᱱᱟ ᱥᱟᱶᱛᱮ ᱤᱧᱨᱮᱱ ᱦᱩᱰᱤᱧ ᱢᱟᱨᱟᱝ ᱵᱚᱭᱦᱟ ᱢᱤᱥᱨᱟ ᱠᱚ ᱛᱩᱞᱩᱡ, ᱚᱱᱟ ᱥᱟᱶᱛᱮ ᱡᱟᱦᱟᱸ ᱜᱮ ᱥᱮᱞᱮᱫ ᱟᱠᱟᱱ ᱢᱟᱹᱱᱟᱱ ᱯᱮᱲᱟ ᱠᱚ, ᱱᱮᱣᱛᱟ ᱯᱮᱲᱟ ᱠᱚ, ᱚᱱᱟ ᱥᱟᱶᱛᱮ ᱥᱟᱱᱟᱢ ᱢᱩᱨᱩᱵᱤ ᱜᱚᱢᱠᱮ ᱠᱚ, ᱚᱱᱟ ᱥᱟᱶᱛᱮ ᱪᱚᱴ ᱪᱟᱸᱫᱚ ᱵᱚᱸᱜᱟ ᱵᱟᱨᱟᱵᱟᱨᱤ ᱟᱭᱳ ᱠᱚ ᱵᱟᱵᱟ ᱠᱚ ᱛᱩᱞᱩᱡ ᱤᱧ ᱯᱟᱦᱴᱟ ᱠᱷᱚᱱ, ᱚᱱᱟ ᱥᱟᱶᱛᱮ ᱟᱞᱮ ᱱᱩᱭ ᱥᱟᱨᱱᱟ ᱨᱤᱢᱤᱠᱥ ᱢᱤᱭᱩᱡᱤᱠ ᱵᱮᱱᱰ ᱯᱟᱦᱴᱟ ᱠᱷᱚᱱ ᱚᱛ ᱡᱟᱯᱟᱜ ᱞᱟᱥᱟᱲᱦᱮᱫ ᱜᱚᱰ ᱟᱨ ᱡᱚᱦᱟᱨ ᱞᱮ ᱮᱢ ᱪᱟᱞ ᱠᱮᱜᱼᱟ᱾ ᱛᱚ ᱥᱟᱹᱨᱤ ᱠᱟᱛᱷᱟ ᱠᱟᱱᱟ, ᱡᱟᱦᱳᱠ ᱟᱵᱚᱣᱟᱜ ᱱᱚᱣᱟ ᱠᱷᱮᱨᱣᱟᱲ ᱥᱟᱶᱛᱟ ᱡᱟᱨᱢᱟᱜ ᱛᱟᱨᱢᱟᱜ ᱛᱮᱦᱮᱧ ᱫᱷᱟᱹᱵᱤᱡ ᱛᱮ ᱟᱹᱰᱤ ᱛᱟᱭᱚᱢ ᱨᱮᱜᱮ ᱛᱟᱦᱮᱸ ᱫᱚᱦᱚ ᱞᱮᱱᱟ᱾ ᱢᱮᱱᱠᱷᱟᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱟᱹᱠᱤᱱ ᱡᱟᱦᱳᱠ ᱟᱹᱠᱤᱱᱟᱜ ᱢᱮᱫ ᱢᱟᱨᱥᱟᱞ ᱤᱫᱤ ᱠᱟᱛᱮ ᱛᱮᱦᱮᱧ ᱟᱵᱚ ᱡᱟᱦᱟᱸ ᱡᱟᱱᱟᱢ ᱯᱟᱹᱨᱥᱤ ᱧᱩᱛᱩᱢᱟᱱ ᱢᱤᱫ ᱯᱚᱦᱟ ᱫᱟᱨᱮ ᱠᱤᱱ ᱨᱚᱦᱚᱭ ᱦᱚᱴᱚ ᱞᱮᱜᱼᱟ, ᱚᱱᱟ ᱯᱚᱦᱟ ᱫᱟᱨᱮ ᱛᱮᱦᱮᱧ ᱦᱟᱨᱟ ᱵᱩᱨᱩ ᱠᱟᱛᱮ ᱪᱟᱢ ᱯᱷᱮᱰ ᱮᱱᱛᱮ ᱚᱱᱟ ᱦᱮᱢᱟᱞ ᱩᱢᱩᱞ ᱨᱮ ᱟᱵᱚ ᱠᱚ ᱥᱟᱱᱟᱢ ᱟᱥᱨᱟ ᱵᱚᱱ ᱦᱟᱛᱟᱣ ᱟᱠᱟᱫᱟ᱾ ᱛᱚ ᱪᱚᱞᱚ ᱵᱚᱱ ᱥᱟᱱᱟᱢ ᱧᱮᱧᱮᱞᱤᱭᱟᱹ ᱨᱩᱥᱤᱠᱤᱭᱟᱹ ᱯᱮᱲᱟ ᱠᱚ, ᱟᱹᱰᱤ ᱟᱹᱰᱤ ᱥᱟᱨᱦᱟᱣ ᱤᱧ ᱮᱢᱟ ᱯᱮ ᱠᱟᱱᱟ᱾ ᱟᱯᱮ ᱱᱩᱱᱟᱹᱜ ᱯᱚᱨᱤᱢᱟᱱ ᱱᱚᱰᱮ ᱛᱮᱦᱮᱧ ᱥᱮᱞᱮᱫ ᱢᱮᱱᱟᱜ ᱯᱮᱭᱟ᱾ ᱛᱮᱦᱮᱧᱟᱜ ᱱᱚᱣᱟ ᱟᱹᱰᱤ ᱢᱟᱨᱟᱝ ᱠᱟᱹᱢᱤ ᱦᱚᱨᱟ ᱠᱟᱱᱟ ᱟᱵᱚᱣᱟᱜ ᱥᱟᱶᱛᱟ ᱨᱮᱭᱟᱜ, ᱟᱵᱚ ᱫᱷᱚᱨᱚᱢ ᱨᱮᱭᱟᱜ᱾ ᱛᱚ ᱚᱱᱮ ᱠᱟᱛᱷᱟ ᱨᱮᱠᱚ ᱢᱮᱱᱟ, ᱡᱟᱹᱯᱤᱫ ᱢᱚᱱᱮ ᱠᱷᱮᱨᱣᱟᱞ ᱮᱵᱷᱮᱱ ᱛᱟᱢ, ᱡᱟᱹᱯᱤᱫ ᱢᱚᱱᱮ ᱠᱷᱮᱨᱣᱟᱞ ᱮᱵᱷᱮᱱ ᱛᱟᱢ, ᱪᱤᱨᱜᱟᱹᱞ ᱥᱟᱠᱣᱟ ᱥᱟᱰᱮ ᱚᱛᱮ ᱟᱛᱮᱱ ᱛᱟᱢ᱾ ᱡᱟᱹᱯᱤᱫ ᱢᱚᱱᱮ ᱠᱷᱮᱨᱣᱟᱞ ᱮᱵᱷᱮᱱ ᱛᱟᱢ, ᱪᱤᱨᱜᱟᱹᱞ ᱥᱟᱠᱣᱟ ᱥᱟᱰᱮ ᱚᱛᱮ ᱟᱛᱮᱱ ᱛᱟᱢ᱾ ᱫᱮᱭᱟ ᱠᱟᱛᱮ ᱨᱟᱯᱟᱪᱟᱜ ᱚᱯᱚᱨ ᱠᱷᱟᱹᱯᱟᱹᱨᱤ, ᱟᱢᱟᱜ ᱚᱞ ᱨᱚᱲ ᱡᱟᱹᱛᱤ ᱫᱷᱚᱨᱚᱢ ᱧᱩᱛᱩᱢ ᱛᱮ ᱡᱩᱢᱤᱫ ᱡᱟᱜᱟ ᱥᱟᱶᱛᱮ ᱞᱟᱦᱟᱭ ᱛᱟᱢ, ᱡᱩᱢᱤᱫ ᱡᱟᱜᱟ ᱥᱟᱶᱛᱮ ᱞᱟᱦᱟᱭ ᱛᱟᱢ᱾ ᱟᱢᱟᱜ ᱚᱛ ᱦᱟᱥᱟ, ᱟᱢᱟᱜ ᱵᱩᱨᱩ ᱦᱟᱨᱟ, ᱟᱢᱟᱜ ᱚᱛ ᱦᱟᱥᱟ, ᱟᱢᱟᱜ ᱵᱩᱨᱩ ᱦᱟᱨᱟ ᱨᱟᱠᱷᱟ ᱫᱚᱦᱚᱭ ᱞᱟᱹᱜᱤᱫ ᱦᱩᱞ ᱥᱮᱸᱜᱮᱞ ᱟᱢᱟᱜ ᱥᱟᱞᱜᱟᱣ ᱛᱟᱢ, ᱦᱩᱞ ᱥᱮᱸᱜᱮᱞ ᱟᱢᱟᱜ ᱥᱟᱞᱜᱟᱣ ᱛᱟᱢ᱾ ᱥᱤᱠᱷᱱᱟᱹᱛ ᱥᱟᱶᱛᱮ ᱛᱟᱲᱟᱢ, ᱡᱩᱢᱤᱫ ᱥᱟᱶᱛᱮ ᱢᱟᱲᱟᱝ᱾ ᱥᱤᱠᱷᱱᱟᱹᱛ ᱥᱟᱶᱛᱮ ᱛᱟᱲᱟᱢ, ᱡᱩᱢᱤᱫ ᱥᱟᱶᱛᱮ ᱢᱟᱲᱟᱝ᱾ ᱟᱢᱟᱜ ᱦᱚᱠ ᱟᱹᱭᱫᱟᱹᱨᱤ ᱞᱟᱹᱜᱤᱫ ᱛᱩᱯᱩᱱ ᱟᱢᱟᱜ ᱛᱚᱸᱜᱮ ᱛᱟᱢ, ᱛᱩᱯᱩᱱ ᱟᱢᱟᱜ ᱛᱚᱸᱜᱮ ᱛᱟᱢ᱾ ᱛᱚ ᱫᱮᱞᱟ ᱵᱚᱱ ᱥᱟᱱᱟᱢ ᱧᱮᱞ ᱯᱮᱲᱟ ᱠᱚ, ᱟᱹᱰᱤ ᱨᱟᱹᱥᱠᱟᱹ ᱨᱮᱭᱟᱜ ᱵᱮᱯᱟᱨ ᱠᱟᱱᱟ, ᱟᱹᱰᱤ ᱨᱟᱹᱥᱠᱟᱹ ᱨᱮᱭᱟᱜ ᱠᱟᱛᱷᱟ ᱛᱮᱦᱮᱧ ᱟᱵᱚ ᱥᱟᱱᱟᱢ ᱠᱚ ᱥᱮᱞᱮᱫ ᱢᱮᱱᱟᱜ ᱵᱚᱱᱟ᱾ ᱡᱟᱦᱟᱸ ᱛᱤᱱ ᱜᱷᱟᱹᱲᱤᱡ ᱟᱵᱚ ᱵᱚᱱ ᱛᱟᱦᱮᱱᱟ, ᱮᱱᱮᱡ ᱟᱵᱚᱱ, ᱥᱮᱨᱮᱧ ᱟᱵᱚᱱ, ᱛᱷᱩᱛᱤ ᱟᱵᱚᱱ, ᱱᱤᱜᱚᱨ ᱟᱵᱚᱱ, ᱛᱟᱞᱟ ᱛᱟᱞᱟ ᱨᱮ ᱛᱷᱩᱛᱤ ᱱᱤᱜᱚᱨ ᱦᱚᱸ ᱛᱟᱦᱮᱱ ᱜᱮᱭᱟ᱾ ᱟᱨ ᱤᱧ ᱠᱷᱟᱥ ᱠᱟᱛᱮ ᱛᱷᱩᱛᱤ ᱱᱤᱜᱚᱨ ᱞᱟᱜᱟᱫ ᱤᱧ ᱛᱟᱦᱮᱱ ᱜᱮᱭᱟ ᱟᱯᱮ ᱦᱚᱸ ᱞᱟᱜᱟᱫ᱾ ᱛᱚ ᱤᱧᱟᱹᱜ ᱟᱸᱥ ᱢᱮᱱᱟᱜᱼᱟ, ᱯᱟᱹᱛᱭᱟᱹᱣ ᱢᱮᱱᱟᱜᱼᱟ, ᱛᱮᱦᱮᱧᱟᱜ ᱠᱟᱹᱢᱤ ᱦᱚᱨᱟ ᱥᱟᱯᱲᱟᱣ ᱟᱠᱟᱱ ᱮᱱᱮᱡ ᱥᱮᱨᱮᱧ ᱠᱟᱹᱢᱤ ᱦᱚᱨᱟ ᱟᱯᱮ ᱥᱟᱱᱟᱢ ᱠᱚᱯᱮ ᱠᱩᱥᱤᱭᱟᱜᱼᱟ ᱯᱮ ᱢᱮᱱᱛᱮ᱾ ᱛᱚ ᱫᱮᱞᱟ ᱵᱚᱱ, ᱚᱱᱮ ᱠᱟᱛᱷᱟ ᱨᱮ ᱢᱮᱱᱟᱜᱼᱟ, ᱢᱟᱹᱱᱢᱤ ᱡᱤᱵᱚᱱ ᱨᱮ ᱫᱩᱠ ᱫᱚ ᱢᱤᱫᱴᱮᱱ ᱱᱚᱝᱠᱟᱱ ᱡᱤᱱᱤᱥ ᱠᱟᱱᱟ, ᱢᱟᱹᱱᱢᱤ ᱡᱤᱵᱚᱱ ᱨᱮ ᱫᱩᱠ ᱫᱚ ᱢᱤᱫᱴᱮᱱ ᱱᱚᱝᱠᱟᱱ ᱡᱤᱱᱤᱥ ᱠᱟᱱᱟ, ᱚᱲᱟᱜ ᱨᱮᱭᱟᱜ ᱡᱷᱟᱱᱴᱤ ᱞᱮᱠᱟ ᱯᱩᱱ ᱠᱚᱪᱟ ᱠᱚᱬ ᱮᱴᱮᱫ ᱮᱥᱮᱫ ᱠᱟᱛᱮ ᱥᱟᱨᱟ ᱡᱤᱵᱚᱱ ᱮ ᱫᱚᱦᱚ ᱠᱟᱜᱼᱟ᱾ ᱢᱮᱱᱠᱷᱟᱱ ᱥᱩᱠ ᱢᱤᱫᱴᱮᱱ ᱱᱚᱝᱠᱟᱱ ᱡᱤᱱᱤᱥ ᱠᱟᱱᱟ, ᱡᱟᱦᱟᱸ ᱛᱤᱥ ᱨᱮ ᱥᱮᱨᱢᱟ ᱨᱮ ᱵᱟᱨᱥᱤᱧ ᱜᱟᱱ ᱯᱮᱲᱟ ᱦᱤᱨᱤ ᱞᱮᱠᱟᱭ ᱦᱤᱡᱩᱜᱼᱟ᱾ ᱛᱚ ᱫᱮᱞᱟ ᱵᱚᱱ ᱥᱟᱱᱟᱢ ᱧᱮᱧᱮᱞᱤᱭᱟᱹ ᱨᱩᱥᱤᱠᱤᱭᱟᱹ ᱯᱮᱲᱟ ᱦᱚᱲ ᱠᱚ, ᱛᱮᱦᱮᱧ ᱢᱤᱫ ᱜᱷᱟᱹᱲᱤ ᱞᱟᱜᱟᱱ ᱛᱮ ᱥᱟᱱᱟᱢ ᱫᱩᱠ ᱦᱤᱸᱥ, ᱦᱤᱨᱠᱟᱹ ᱦᱤᱸᱥᱟᱹ ᱜᱚᱨᱚᱵ ᱮᱢᱟᱱ ᱠᱚ ᱫᱮᱭᱟ ᱠᱟᱛᱮ ᱛᱮᱦᱮᱧ ᱥᱟᱱᱟᱢ ᱠᱚ ᱮᱱᱮᱡ ᱟᱵᱚᱱ, ᱥᱮᱨᱮᱧ ᱟᱵᱚᱱ, ᱛᱷᱩᱛᱤ ᱟᱵᱚᱱ, ᱱᱤᱜᱚᱨ ᱟᱵᱚᱱ᱾ ᱟᱯᱮᱭᱟᱜ ᱨᱟᱜ ᱢᱮᱫᱦᱟ ᱢᱚᱪᱟ ᱨᱮ ᱱᱟᱥᱮᱱᱟᱜ ᱞᱟᱸᱫᱟ ᱯᱷᱩᱴᱟᱹᱣ ᱞᱟᱜᱟᱱ ᱛᱮ, ᱟᱯᱮᱭᱟᱜ ᱜᱚᱥᱚ ᱟᱠᱟᱱ ᱢᱚᱱᱮ ᱡᱤᱣᱤ ᱡᱤᱭᱟᱹᱲ ᱨᱩᱣᱟᱹᱲ ᱞᱟᱜᱟᱱ ᱛᱮ ᱥᱟᱺᱜᱤᱧ ᱫᱤᱥᱚᱢ ᱠᱷᱚᱱᱮ ᱥᱮᱦᱮᱨ ᱥᱚᱦᱚᱨ ᱥᱮᱴᱮᱨ ᱟᱠᱟᱱᱟ ᱱᱩᱭ ᱥᱟᱨᱱᱟ ᱨᱮᱢᱤᱠᱥ ᱢᱤᱭᱩᱡᱤᱠ ᱢᱮᱞᱳᱰᱤ ᱚᱨᱠᱮᱥᱴᱨᱟ᱾ ᱫᱮᱞᱟ ᱵᱚᱱ, ᱟᱫᱚ ᱚᱠᱛᱚ ᱵᱟᱝᱵᱚᱱ ᱵᱤᱞᱚᱢᱟ, ᱵᱟᱹᱭ ᱵᱟᱹᱭᱛᱮ ᱚᱠᱛᱚ ᱠᱷᱟᱴᱚ ᱤᱫᱤᱜ ᱠᱟᱱᱟ, ᱱᱚᱣᱟ ᱥᱟᱹᱜᱩᱱ ᱵᱮᱲᱟ ᱱᱚᱝᱠᱟ ᱯᱚᱞᱚᱢ ᱤᱫᱤᱜ ᱠᱟᱱᱟ᱾ ᱛᱚ ᱱᱤᱱᱟᱹᱜ ᱤᱧᱟᱹᱜ ᱱᱮᱦᱚᱨ ᱛᱟᱦᱮᱱᱟ ᱪᱟᱸᱫᱚ ᱵᱚᱸᱜᱟ ᱴᱷᱮᱱ, ᱡᱮᱢᱚᱱ ᱱᱚᱣᱟ ᱠᱟᱹᱢᱤ ᱦᱚᱨᱟ ᱫᱤᱱᱟᱹᱢ ᱜᱮ ᱵᱟᱲᱮ ᱱᱚᱜᱼᱚᱭ ᱟᱵᱚ ᱡᱟᱦᱟᱸᱭ ᱥᱟᱯᱲᱟᱣ ᱟᱠᱟᱫ ᱱᱚᱦᱟ ᱛᱤᱨᱞᱟᱹ ᱜᱟᱶᱛᱟ ᱮᱱᱰ ᱟᱥᱮᱠᱟ ᱡᱩᱣᱟᱹᱱ ᱜᱟᱶᱛᱟ ᱨᱟᱩᱨᱠᱮᱞᱟ ᱯᱟᱦᱴᱟ ᱠᱷᱚᱱ ᱚᱞᱪᱤᱠᱤ 100 ᱥᱮᱨᱢᱟ ᱦᱟᱸᱥᱞᱟ ᱱᱚᱣᱟ ᱠᱟᱹᱢᱤ ᱦᱚᱨᱟ ᱱᱤ ᱫᱤᱱᱟᱹᱢ ᱦᱤᱞᱳᱜ ᱥᱟᱭ ᱥᱟᱭ ᱱᱚᱝᱠᱟ ᱠᱟᱹᱢᱤ ᱛᱚᱜᱮ ᱛᱟᱦᱮᱱ ᱛᱟᱵᱚᱱ ᱢᱟ᱾ ᱛᱚ ᱛᱮᱦᱮᱧ ᱞᱮᱠᱟᱱ ᱨᱟᱹᱥᱠᱟᱹ ᱵᱮᱲᱟ ᱨᱮ ᱟᱞᱮ ᱥᱟᱨᱱᱟ ᱨᱮᱢᱤᱠᱥ ᱢᱤᱭᱩᱡᱤᱠ ᱵᱮᱱᱰ ᱢᱟ ᱡᱟᱦᱳ ᱪᱚᱴ ᱪᱟᱸᱫᱚ ᱢᱟᱨᱟᱝ ᱵᱩᱨᱩ ᱛᱤᱠᱤᱱᱟᱜ ᱠᱟᱛᱷᱟ ᱩᱭᱦᱟᱹᱨ ᱠᱟᱛᱮ ᱱᱮᱦᱚᱨ ᱥᱮᱨᱮᱧ ᱢᱟᱫᱽᱫᱷᱚᱢ ᱛᱮᱜᱮ ᱱᱚᱣᱟ ᱟᱠᱷᱲᱟ ᱮᱛᱚᱦᱚᱵᱚᱜ ᱛᱟᱦᱮᱸᱫ, ᱢᱮᱱᱠᱷᱟᱱ ᱛᱮᱦᱮᱧ ᱫᱚ ᱡᱮᱦᱮᱛᱩ ᱥᱚᱛᱚᱱᱛᱨᱚ ᱟᱵᱚᱣᱟᱜ ᱠᱟᱹᱢᱤ ᱦᱚᱨᱟ ᱥᱟᱯᱲᱟᱣ ᱟᱠᱟᱱ ᱚᱞᱪᱤᱠᱤ ᱯᱟᱹᱨᱥᱤ ᱤᱫᱤ ᱠᱟᱛᱮ, ᱛᱚ ᱯᱩᱭᱞᱩ ᱨᱮ ᱚᱱᱟ ᱚᱞᱪᱤᱠᱤ ᱯᱟᱹᱨᱥᱤ ᱯᱚᱦᱟ ᱤᱫᱤ ᱠᱟᱛᱮ ᱜᱮ ᱛᱮᱦᱮᱧᱟᱜ ᱟᱠᱷᱲᱟ ᱫᱚᱵᱚᱱ ᱮᱛᱚᱦᱚᱵᱟ᱾ ᱢᱤᱫᱴᱟᱝ ᱥᱮᱨᱮᱧ ᱚᱞᱪᱤᱠᱤ ᱯᱟᱹᱨᱥᱤ ᱯᱚᱦᱟ ᱫᱟᱨᱟ ᱧᱩᱛᱩᱢ ᱛᱮ᱾ ᱦᱮᱞᱳ᱾